ᱱᱤᱛ ᱫᱚ ᱚᱠᱟᱛᱤᱧ ᱪᱟᱞᱟᱜᱼᱟ? ᱚᱸᱰᱮ ᱠᱷᱚᱱ ᱦᱚᱸ ᱞᱟᱜᱟ ᱩᱰᱩᱝ ᱠᱤᱫᱤᱧᱟ᱾ ᱟᱨ ᱤᱧ ᱜᱚ ᱵᱟᱵᱟ ᱚᱲᱟᱜ ᱦᱚᱸ ᱵᱟᱹᱧ ᱥᱮᱱ ᱫᱟᱲᱮᱭᱟᱜᱼᱟ᱾ ᱪᱮᱫ ᱤᱧ ᱪᱤᱠᱟᱹᱭᱟ? ᱡᱟᱦᱟᱸ ᱨᱮ ᱡᱤᱣᱤ ᱞᱟᱲᱮᱡ ᱤᱧ ᱪᱟᱞᱟᱜ ᱠᱟᱱ ᱠᱷᱟᱡ ᱢᱟ ᱢᱮᱛᱟᱹᱣᱟᱹᱧ ᱠᱟᱱ ᱵᱚᱞᱮ, ᱡᱩᱨᱤᱯᱟᱹᱨᱤᱭᱟᱱ ᱦᱚᱲ ᱴᱷᱮᱱ ᱤᱧ ᱪᱟᱞᱟᱜ ᱠᱟᱱ ᱠᱷᱟᱡ ᱢᱮᱛᱟᱹᱣᱟᱹᱧ ᱠᱟᱱᱟᱭ ᱵᱚᱞᱮ, ᱟᱢ ᱫᱚ ᱵᱚᱞᱮ ᱵᱟᱹᱧ ᱵᱟᱲᱟᱭᱮᱫ ᱢᱮᱭᱟ, ᱚᱠᱟᱛᱮᱢ ᱪᱟᱞᱟᱜ ᱠᱟᱱᱟ? ᱟᱨ ᱨᱟᱺᱰᱤ ᱢᱟᱹᱡᱷᱤ ᱴᱷᱮᱱ ᱤᱧ ᱪᱟᱞᱟᱜ ᱠᱟᱱ ᱠᱷᱟᱡ ᱚᱱᱛᱮ ᱦᱚᱸ ᱢᱮᱛᱟᱹᱧ ᱠᱟᱱᱟ, ᱟᱢ ᱫᱚ ᱵᱚᱞᱮ ᱚᱸᱰᱮ ᱫᱚ ᱪᱮᱠᱟ ᱞᱟᱹᱜᱤᱫ ᱮᱢ ᱪᱟᱞᱟᱜ ᱠᱟᱱᱟ? ᱩᱱᱤ ᱫᱚ ᱵᱟᱹᱧ ᱵᱟᱲᱟᱭᱟ ᱪᱮᱫ ᱞᱮᱠᱟᱱ ᱦᱚᱲ ᱠᱟᱱᱟᱭ᱾ ᱤᱧ ᱫᱚ ᱪᱮᱫ ᱤᱧ ᱪᱤᱠᱟᱹᱭᱟ ᱱᱚᱣᱟ ᱛᱟᱞᱟ ᱴᱟᱺᱰᱤ ᱨᱮ ᱫᱩᱲᱩᱵ ᱠᱟᱛᱮ? ᱤᱧ ᱫᱚ ᱟᱹᱰᱤ ᱵᱟᱹᱲᱤᱡ ᱤᱧ ᱠᱟᱹᱢᱤ ᱠᱮᱫᱟ᱾ ᱤᱧ ᱜᱚ ᱵᱟᱵᱟᱣᱟᱜ ᱠᱟᱛᱷᱟ ᱦᱚᱸ ᱵᱟᱹᱧ ᱫᱚᱦᱚ ᱞᱮᱫᱟ᱾ ᱟᱨ ᱱᱤᱛ ᱫᱚ ᱚᱠᱟᱛᱤᱧ ᱪᱟᱞᱟᱜᱼᱟ? ᱡᱟᱦᱟᱸ ᱥᱮᱫ ᱤᱧ ᱪᱟᱞᱟᱜᱼᱟ, ᱱᱤᱛ ᱫᱚ ᱱᱚᱣᱟ ᱵᱟᱵᱮᱨ ᱟᱹᱜᱩ ᱛᱚᱨᱟ ᱠᱟᱜ, ᱱᱚᱣᱟ ᱵᱟᱵᱮᱨ ᱤᱧ ᱥᱟᱵ ᱟᱨ ᱚᱱᱛᱮ ᱨᱮ ᱪᱟᱞᱟᱣ ᱠᱟᱛᱮᱧ ᱯᱷᱟᱹᱥᱤ ᱜᱩᱡᱩᱜᱼᱟ᱾ ᱫᱩᱲᱩᱵ ᱮᱱᱟᱢ? ᱦᱮᱸ? ᱫᱩᱲᱩᱵ ᱮᱱᱟᱹᱧ, ᱵᱷᱟᱵᱽᱱᱟᱜ ᱠᱟᱹᱱᱟᱹᱧ, ᱵᱤᱴᱤ ᱪᱮᱫ ᱞᱮᱠᱟ ᱢᱮᱱᱟᱭᱟ, ᱚᱱᱟᱜᱤᱧ ᱵᱷᱟᱵᱽᱱᱟᱜ ᱠᱟᱱᱟ᱾ ᱚᱱᱟ ᱢᱟ ᱴᱷᱤᱠ ᱜᱮᱢ ᱢᱮᱱᱮᱫ ᱠᱟᱱᱟ, ᱵᱤᱴᱤ ᱵᱟᱹᱵᱩ᱾ ᱥᱟᱹᱨᱤᱜᱮ ᱧᱮᱞ ᱢᱮ, ᱟᱺᱜᱤᱨ ᱪᱟᱞᱟᱣᱱᱟᱭ, ᱩᱰᱩᱠ ᱟᱹᱜᱩ ᱞᱟᱝ ᱪᱟᱞᱟᱣ ᱞᱮᱱᱟ, ᱥᱤᱧ ᱵᱟᱨᱦᱮ ᱠᱮᱫ ᱞᱟᱝᱟᱭ᱾ ᱵᱟᱭ ᱦᱩᱫᱤᱥᱮᱫ ᱠᱟᱱᱟ ᱤᱧ ᱜᱚᱜᱚ ᱟᱨ ᱤᱧ ᱵᱟᱵᱟ ᱩᱰᱩᱠ ᱤᱫᱤ ᱠᱤᱱ ᱦᱮᱡ ᱠᱟᱱᱟ ᱥᱮ ᱧᱟᱯᱟᱢᱚᱜ ᱠᱤᱱ ᱦᱮᱡ ᱠᱟᱱᱟ, ᱥᱤᱧ ᱵᱟᱨᱦᱮ ᱠᱮᱫ ᱞᱟᱝᱟ᱾ ᱟᱫᱚ ᱚᱱᱟᱛᱤᱧ ᱢᱮᱱ ᱠᱮᱫᱟ ᱰᱷᱤᱞᱟᱹᱣ ᱮᱭᱟᱞᱟᱝ᱾ ᱟᱫᱚ ᱰᱷᱤᱞᱟᱹᱣ ᱢᱟ ᱢᱮᱱ ᱢᱟᱧ ᱢᱮᱱ ᱠᱮᱫ, ᱢᱮᱱᱠᱷᱟᱱ ᱟᱯᱱᱟᱨ ᱨᱮᱱ ᱜᱤᱫᱽᱨᱟᱹ ᱠᱟᱱᱟᱭ᱾ ᱫᱤᱥᱚᱢ ᱨᱮ ᱟᱨᱦᱚᱸ ᱜᱤᱫᱽᱨᱟᱹ ᱠᱚ ᱵᱟᱹᱲᱤᱡ ᱮᱫ ᱠᱟᱱᱟ, ᱥᱮ ᱵᱟᱝ? ᱦᱮᱸ, ᱵᱟᱹᱲᱤᱡ ᱜᱮ᱾ ᱱᱩᱭ ᱢᱚᱛᱚ ᱫᱚ ᱵᱟᱭ ᱵᱟᱹᱲᱤᱡ ᱠᱟᱫᱟ, ᱟᱞᱟᱝ ᱨᱮᱱ ᱜᱤᱫᱽᱨᱟᱹ ᱢᱚᱛᱚ ᱫᱚ ᱵᱟᱝ, ᱟᱨᱦᱚᱸ ᱠᱚ ᱵᱟᱹᱲᱤᱡ ᱮᱫ ᱠᱟᱱ ᱜᱮᱭᱟ᱾ ᱪᱤᱠᱟᱹᱭᱟᱢ? ᱠᱩᱲᱤ ᱜᱤᱫᱽᱨᱟᱹ ᱵᱟᱠᱚ ᱵᱩᱡᱷᱟᱹᱣᱟ, ᱠᱩᱲᱤ ᱜᱤᱫᱽᱨᱟᱹ ᱪᱟᱦᱮ ᱠᱚᱲᱟ ᱜᱤᱫᱽᱨᱟᱹ ᱵᱟᱠᱚ ᱵᱩᱡᱷᱟᱹᱣᱟ, ᱜᱚ ᱟᱨ ᱵᱟᱵᱟᱣᱟᱜ ᱠᱟᱛᱷᱟ ᱵᱟᱠᱚ ᱵᱩᱡᱷᱟᱹᱣᱟ᱾ ᱥᱮᱫᱟᱭ ᱫᱚ ᱜᱚ ᱵᱟᱵᱟ ᱠᱩᱥᱤ ᱠᱟᱛᱮ ᱜᱮᱠᱚ ᱵᱟᱯᱞᱟᱜ ᱠᱟᱱ ᱛᱟᱦᱮᱸ ᱠᱟᱱᱟ, ᱥᱮᱠᱚ ᱵᱟᱹᱦᱩ ᱠᱚ ᱟᱹᱜᱩᱭᱮᱫ ᱠᱚ ᱛᱟᱦᱮᱸ ᱠᱟᱱᱟ᱾ ᱱᱮᱛᱟᱨ ᱫᱚ ᱠᱩᱲᱤ ᱜᱤᱫᱽᱨᱟᱹ ᱠᱚᱲᱟ ᱜᱤᱫᱽᱨᱟᱹ ᱟᱠᱚ ᱛᱮᱠᱚ ᱠᱩᱥᱤᱜ ᱠᱟᱱᱟ᱾ ᱟᱫᱚᱢ ᱪᱤᱠᱟᱹᱭᱟ ᱮᱱᱛᱮ? ᱪᱤᱠᱟᱹᱭᱟᱢ, ᱜᱚᱜᱚ ᱵᱟᱵᱟ ᱠᱩᱥᱤ ᱫᱚ ᱱᱮᱛᱟᱨ ᱫᱚ ᱵᱟᱝ ᱦᱩᱭᱩᱜ ᱠᱟᱱᱟ᱾ ᱟᱨᱮᱢ ᱟᱸᱡᱚᱢ ᱫᱟ? ᱱᱮᱛᱟᱨ ᱫᱚ ᱟᱠᱚᱣᱟᱜ ᱠᱩᱥᱤ᱾ ᱦᱮᱸ, ᱟᱨᱮᱢ ᱟᱸᱡᱚᱢ ᱫᱟ, ᱢᱤᱫ ᱫᱚᱢ ᱠᱚ ᱞᱟᱹᱭᱟᱹᱧ ᱠᱟᱱ ᱛᱟᱦᱮᱱᱟ, ᱥᱟᱹᱨᱤ ᱵᱟᱝ ᱱᱟᱥᱮ, ᱮᱠᱟᱞᱛᱮ ᱵᱚᱞᱮ ᱡᱟᱶᱟᱭ ᱢᱟ ᱱᱮᱛᱟᱨ ᱢᱟ ᱠᱷᱩᱵ ᱵᱚᱞᱮ ᱦᱟᱺᱰᱤ ᱧᱩᱭᱮᱫ ᱠᱟᱱ᱾ ᱦᱟᱺᱰᱤ ᱧᱩᱭᱮᱫᱟ? ᱦᱟᱺᱰᱤ ᱧᱩᱭᱮᱫᱟ ᱟᱨ ᱠᱟᱡᱟᱠ ᱮ ᱫᱟᱞᱮ ᱠᱟᱱᱟ᱾ ᱢᱟᱥᱮ, ᱤᱧ ᱫᱚ ᱟᱨᱜᱮ ᱚᱱᱟ ᱜᱮᱛᱚᱧ ᱪᱤᱱᱛᱟᱹᱜ ᱠᱟᱱᱟ, ᱧᱤᱫᱟᱹ ᱢᱮᱫ ᱦᱚᱸ ᱵᱟᱝ ᱡᱟᱹᱯᱤᱫᱚᱜ ᱠᱟᱱ ᱛᱤᱧᱟᱹ᱾ ᱚᱱᱠᱟ ᱜᱮᱪᱚ ᱤᱧ ᱦᱚᱸ ᱠᱟᱹᱢᱤ ᱨᱮ ᱢᱚᱱᱮ ᱦᱚᱸ ᱵᱟᱝ ᱞᱟᱜᱟᱣᱟᱹᱧ ᱠᱟᱱᱟ, ᱟᱨ ᱧᱤᱫᱟᱹ ᱦᱚᱸ ᱢᱚᱡᱽ ᱛᱮ ᱱᱚᱜᱼᱚᱭ ᱢᱮᱫ ᱦᱚᱸ ᱵᱟᱝ ᱡᱟᱹᱯᱤᱫᱚᱜ ᱠᱟᱱᱟ᱾ ᱟᱨ ᱢᱤᱫ ᱫᱤᱱ ᱢᱟ ᱠᱟᱛᱷᱟᱭ ᱞᱤᱢᱵᱟᱹᱫ ᱠᱮᱫᱮᱭᱟᱭ᱾ ᱞᱤᱢᱵᱟᱹᱫ ᱠᱮᱫᱮᱭᱟᱭ? ᱛᱚᱵᱮ? ᱢᱟᱥᱮ, ᱚᱱᱟ ᱜᱮᱛᱚᱧ ᱪᱤᱱᱛᱟᱹᱜ ᱠᱟᱱᱟ᱾ ᱪᱮᱫ ᱞᱮᱠᱟ ᱢᱮᱱᱟᱭᱟ, ᱪᱮᱫ ᱞᱮᱠᱟ ᱵᱟᱝ, ᱚᱱᱟᱜᱤᱧ ᱵᱷᱟᱵᱽᱱᱟᱜ ᱠᱟᱱᱟ᱾ ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱜᱤᱫᱽᱨᱟᱹ ᱵᱟᱭ ᱵᱩᱡᱷᱟᱹᱣ ᱞᱮᱫ ᱛᱮᱫᱚ ᱪᱮᱫ ᱟᱞᱟᱝ ᱫᱚ ᱵᱩᱡᱷᱟᱹᱣ ᱦᱚᱲ ᱵᱟᱝ? ᱟᱞᱟᱝ ᱫᱚ ᱜᱚ ᱵᱟᱵᱟ ᱠᱟᱱᱟ ᱞᱟᱝ, ᱪᱤᱠᱟᱹᱭᱟᱞᱟᱝ ᱮᱱᱛᱮ? ᱵᱟᱹᱲᱤᱡ ᱠᱮᱫᱟᱭᱮ᱾ ᱪᱟᱞᱟᱜ ᱟᱞᱟᱝ, ᱧᱮᱞ ᱟᱹᱜᱩᱭᱮᱭᱟᱞᱟᱝ᱾ ᱧᱮᱞ ᱟᱹᱜᱩᱭᱮᱭᱟᱞᱟᱝ᱾ ᱦᱮᱸ᱾ ᱱᱚᱜᱼᱚᱭ ᱥᱤᱧ ᱧᱤᱫᱟᱹ ᱢᱚᱡᱽ ᱛᱮ ᱢᱮᱫ ᱦᱚᱸ ᱵᱟᱝ ᱡᱟᱹᱯᱤᱫᱚᱜ ᱠᱟᱱᱟ᱾ ᱟᱯᱱᱟᱨ ᱨᱮᱱ ᱦᱚᱯᱚᱱ ᱮᱨᱟ ᱠᱟᱱᱟᱭ᱾ ᱵᱟᱠᱷᱟᱡ ᱫᱚ᱾ ᱵᱟᱞᱟᱝ ᱟᱹᱭᱠᱟᱹᱣ ᱜᱤᱰᱤ ᱠᱟᱭᱟ᱾ ᱵᱟᱞᱟᱝ ᱟᱹᱭᱠᱟᱹᱣᱟᱭᱟ᱾ ᱩᱱᱤ ᱯᱟᱥᱮ ᱡᱟᱦᱟᱸ ᱞᱮᱠᱟ ᱡᱟᱶᱟᱭ ᱫᱟᱞᱮ ᱠᱟᱱ ᱨᱮᱦᱚᱸ ᱯᱟᱥᱮ ᱟᱞᱟᱝ ᱴᱷᱮᱡ ᱫᱚ ᱵᱟᱭ ᱞᱟᱹᱭ ᱫᱟᱲᱮᱭᱟᱜᱼᱟ, ᱥᱮ ᱱᱚᱰᱮ ᱦᱚᱸ ᱵᱟᱭ ᱦᱮᱡ ᱫᱟᱲᱮᱭᱟᱜ ᱠᱟᱱᱟ᱾ ᱪᱮᱫᱟᱜ ᱟᱡ ᱮ ᱥᱤᱧ ᱵᱟᱨᱦᱮ ᱟᱠᱟᱫ ᱞᱟᱝ ᱛᱮ? ᱟᱞᱟᱝ ᱫᱚ ᱩᱱᱤ ᱫᱚ ᱵᱟᱞᱟᱝ ᱥᱤᱧ ᱵᱟᱨᱦᱮᱭᱟ᱾ ᱟᱞᱟᱝ ᱨᱮᱱ ᱦᱚᱯᱚᱱ ᱮᱨᱟ ᱠᱟᱱᱟᱭ᱾ ᱵᱟᱠᱷᱟᱡ ᱫᱚ᱾ ᱵᱟᱝ, ᱥᱮᱱ ᱠᱟᱛᱮ ᱞᱟᱝ ᱧᱮᱞ ᱟᱹᱜᱩᱭᱟ᱾ ᱦᱮᱸ, ᱪᱟᱞᱟᱜ ᱟᱞᱟᱝ᱾ ᱫᱮᱞᱟ, ᱛᱮᱦᱮᱧ ᱡᱟᱦᱟᱸ ᱞᱮᱠᱟ ᱛᱮᱞᱟᱝ ᱟᱸᱜᱟᱭᱟ ᱟᱨ ᱜᱟᱯᱟ ᱠᱷᱟᱡ ᱜᱮᱞᱟᱝ ᱪᱟᱞᱟᱜᱼᱟ᱾ ᱡᱟᱦᱟᱸ ᱫᱚ ᱡᱟᱦᱟᱸ ᱞᱮᱠᱟ ᱜᱮ᱾ ᱦᱚᱲ ᱠᱚ ᱨᱚᱲ ᱪᱟᱦᱮ ᱠᱚ ᱡᱟᱦᱟᱸ ᱞᱮᱠᱟᱭ, ᱢᱮᱱᱠᱷᱟᱱ ᱟᱯᱱᱟᱨ ᱨᱮᱱ ᱦᱚᱯᱚᱱ ᱮᱨᱟ ᱫᱚᱢ ᱚᱠᱟᱛᱮ ᱠᱟᱭᱟ? ᱚᱠᱟᱛᱮ ᱠᱟᱭᱟᱢ? ᱦᱚᱲ ᱫᱚᱠᱚ ᱨᱚᱲ ᱜᱮᱭᱟ᱾ ᱫᱮᱞᱟ, ᱟᱪᱪᱷᱟ, ᱴᱷᱤᱠ ᱜᱮᱭᱟ᱾ ᱢᱟ, ᱟᱪᱪᱷᱟ, ᱢᱟ, ᱡᱟᱹᱯᱤᱫ ᱠᱟᱜ ᱞᱮᱜᱮ ᱞᱟᱝ᱾ ᱜᱟᱯᱟ ᱥᱮᱛᱟᱜ ᱱᱟᱦᱟᱜ ᱞᱟᱝ ᱪᱟᱞᱟᱜᱼᱟ᱾ ᱢᱟ᱾ ᱵᱟᱝ ᱠᱟᱱᱟ᱾ ᱟᱭᱢᱟ ᱫᱤᱱ ᱨᱮ ᱮᱱᱛᱮᱫ ᱱᱚᱣᱟ ᱟᱹᱛᱩ ᱫᱚ ᱦᱮᱡ᱾ ᱟᱫᱚ ᱦᱚᱲ ᱦᱚᱸ ᱵᱟᱠᱚ ᱵᱟᱲᱟᱭ ᱟᱠᱟᱫ ᱞᱟᱝᱟ ᱛᱚ, ᱟᱞᱟᱝ ᱫᱚ ᱚᱠᱚᱭ ᱠᱟᱱᱟ ᱞᱟᱝ, ᱚᱠᱚᱭ ᱵᱟᱝ᱾ ᱟᱫᱚ ᱫᱚ ᱥᱮᱱ ᱠᱟᱛᱮ ᱫᱚ ᱪᱮᱫ ᱞᱟᱝ ᱢᱮᱱᱟ? ᱚᱠᱚᱭᱟᱞᱟᱝ ᱵᱚᱞᱮ ᱟᱞᱟᱝ ᱦᱚᱸᱞᱟᱝ ᱜᱟᱹᱞᱛᱤ ᱠᱮᱫᱟ, ᱡᱟᱦᱟᱸᱴᱟᱜ ᱢᱤᱫ ᱵᱟᱨ ᱦᱚᱲ ᱞᱟᱝ ᱠᱩᱞ ᱞᱟᱦᱟ ᱞᱮᱠᱚ ᱠᱷᱟᱡ ᱴᱷᱤᱠ ᱠᱚᱜᱼᱟ, ᱢᱟᱭᱟᱢ ᱯᱟᱸᱡᱟ ᱥᱮ ᱪᱮᱫ᱾ ᱟᱫᱚ ᱚᱠᱚᱭᱮᱢ ᱠᱩᱞᱤᱭᱟ ᱱᱩᱱᱟᱹᱜ ᱫᱤᱱ ᱵᱟᱫᱽ ᱫᱚ? ᱟᱞᱟᱝ ᱦᱟᱛ ᱛᱮᱜᱮ ᱟᱞᱟᱝ ᱫᱚ ᱡᱟᱦᱟᱱᱟᱜ ᱞᱟᱝ ᱪᱟᱞᱟᱜᱼᱟ, ᱡᱟᱦᱟᱱᱟᱜ ᱵᱚᱞᱮ ᱚᱱᱠᱟ ᱜᱮ ᱯᱮᱲᱟ ᱢᱮᱱᱛᱮ ᱞᱟᱝ ᱪᱟᱞᱟᱜᱼᱟ, ᱥᱮ ᱵᱟᱝ? ᱯᱟᱛᱟ ᱟᱹᱜᱩᱭᱟᱞᱟᱝ᱾ ᱦᱮᱸ᱾ ᱪᱮᱫ ᱞᱮᱠᱟ ᱢᱮᱱᱟᱭᱟ, ᱪᱮᱫ ᱞᱮᱠᱟ ᱵᱟᱝ᱾ ᱫᱮᱞᱟ ᱞᱟᱝ ᱥᱮᱱ ᱥᱮᱴᱮᱨ ᱞᱮᱱ᱾ ᱫᱮᱞᱟ ᱞᱟᱝ ᱪᱟᱞᱟᱜᱼᱟ᱾ ᱵᱤᱴᱤ, ᱚᱠᱚᱭ? ᱵᱤᱴᱤ, ᱟᱢ ᱠᱟᱱᱟᱢ? ᱵᱤᱴᱤ, ᱱᱚᱣᱟ ᱫᱚ ᱪᱮᱫ ᱮᱢ ᱪᱤᱠᱟᱹᱭᱮᱫᱟ? ᱱᱚᱣᱟ ᱪᱮᱫ ᱮᱢ ᱪᱤᱠᱟᱹᱭᱮᱫᱟ? ᱪᱮᱫ ᱮᱢ ᱪᱤᱠᱟᱹᱭᱮᱫᱟ? ᱦᱮᱸ? ᱟᱲᱟᱜ ᱢᱮ, ᱟᱲᱟᱜ ᱢᱮ, ᱱᱚᱣᱟ ᱟᱲᱟᱜ ᱢᱮ, ᱟᱲᱟᱜ ᱢᱮ᱾ ᱱᱚᱣᱟ ᱫᱚ ᱤᱧᱟᱹᱜ ᱨᱚᱠᱛᱚ ᱫᱚ ᱢᱮᱱᱟᱜᱼᱟ ᱜᱚ᱾ ᱤᱧ ᱫᱚ ᱟᱹᱰᱤ ᱵᱟᱹᱲᱤᱡ ᱤᱧ ᱠᱟᱹᱢᱤ ᱠᱟᱫᱟ᱾ ᱵᱤᱴᱤ᱾ ᱡᱟᱶᱟᱭ ᱦᱚᱸ ᱞᱟᱜᱟ ᱩᱰᱩᱝ ᱠᱤᱫᱤᱧᱟ ᱚᱲᱟᱜ ᱠᱷᱚᱱ, ᱟᱨ ᱟᱵᱮᱱ ᱴᱷᱮᱱᱟᱜ ᱦᱚᱸ ᱵᱟᱹᱧ ᱪᱟᱞᱟᱣ ᱫᱟᱲᱮᱭᱟᱜ ᱠᱟᱱᱟ᱾ ᱤᱧ ᱫᱚ ᱟᱹᱰᱤ ᱢᱟᱨᱟᱝ ᱤᱧ ᱵᱷᱩᱞ ᱠᱮᱫᱟ ᱵᱟ, ᱤᱧ ᱫᱚ ᱚᱱᱟᱛᱮ ᱤᱧ ᱫᱚᱧ ᱯᱟᱹᱥᱤ ᱜᱩᱡᱩᱜ ᱠᱟᱱᱟ ᱛᱤᱦᱤᱧ ᱫᱚ᱾ ᱵᱟᱝᱟ ᱵᱤᱴᱤ, ᱵᱟᱝ᱾ ᱪᱮᱫᱟᱜ ᱱᱚᱝᱠᱟᱱ ᱠᱟᱛᱷᱟᱢ ᱢᱮᱱᱮᱫ ᱠᱟᱱᱟ ᱵᱤᱴᱤ? ᱟᱹᱞᱤᱧ ᱫᱚ ᱟᱢᱮᱢ ᱥᱤᱧ ᱵᱟᱨᱦᱮ ᱟᱠᱟᱫ ᱞᱤᱧ ᱨᱮᱦᱚᱸ, ᱵᱤᱴᱤ, ᱟᱹᱞᱤᱧ ᱫᱚ ᱟᱹᱞᱤᱧᱟᱜ ᱢᱚᱱᱮ ᱠᱷᱚᱱ ᱫᱚ ᱵᱟᱹᱞᱤᱧ ᱥᱤᱧ ᱵᱟᱨᱦᱮ ᱟᱠᱟᱫ ᱢᱮᱭᱟ ᱵᱤᱴᱤ᱾ ᱟᱢ ᱪᱟᱞᱟᱜ ᱞᱟᱹᱜᱤᱫ ᱫᱩᱣᱟᱹᱨ ᱫᱚ ᱡᱷᱤᱡ ᱜᱮᱭᱟ ᱵᱤᱴᱤ᱾ ᱪᱮᱫᱟᱜ ᱵᱟᱢ ᱪᱟᱞᱟᱜ ᱠᱟᱱᱟ ᱵᱤᱴᱤ? ᱪᱮᱫᱟᱜ ᱢᱤᱫ ᱵᱟᱢ ᱯᱷᱳᱱ ᱟᱹᱞᱤᱧ ᱠᱟᱱᱟ? ᱪᱮᱫᱟᱜ ᱱᱚᱝᱠᱟᱱᱟᱜ ᱤᱧ ᱫᱚ ᱟᱵᱮᱱ ᱧᱮᱞᱛᱮ ᱵᱟᱵᱟ ᱫᱩᱣᱟᱹᱨ ᱥᱤᱞᱯᱤᱧ ᱤᱧ ᱥᱤᱧ ᱞᱮᱫᱟ, ᱚᱱᱟᱛᱤᱧ ᱢᱮᱱᱫᱟ ᱤᱧ ᱛᱟᱦᱮᱱ ᱨᱮᱭᱟᱜ ᱴᱷᱟᱶ ᱜᱮ ᱵᱟᱹᱱᱩᱜᱼᱟ᱾ ᱵᱟᱝᱟ ᱵᱤᱴᱤ᱾ ᱚᱱᱟᱛᱮ ᱤᱧ ᱫᱚᱧ ᱯᱟᱹᱥᱤ ᱜᱩᱡᱩᱜ ᱠᱟᱱᱟ᱾ ᱵᱟᱝᱟ ᱵᱤᱴᱤ, ᱚᱱᱠᱟᱱ ᱠᱟᱛᱷᱟ ᱟᱞᱚᱢ ᱨᱚᱲᱟ ᱵᱤᱴᱤ, ᱟᱨ ᱱᱚᱝᱠᱟᱱᱟᱜ ᱛᱤᱥ ᱦᱚᱸ ᱟᱞᱚᱢ ᱠᱟᱹᱢᱤᱭᱟ ᱵᱤᱴᱤ᱾ ᱟᱢ ᱜᱚ ᱟᱨ ᱵᱟᱵᱟ ᱠᱟᱱᱟᱞᱮ᱾ ᱵᱤᱴᱤ, ᱟᱢ ᱫᱚ ᱛᱤᱥ ᱦᱚᱸ ᱵᱟᱹᱞᱤᱧ ᱦᱤᱲᱤᱧ ᱠᱟᱜ ᱢᱮᱭᱟ ᱵᱤᱴᱤ, ᱢᱮᱱᱠᱷᱟᱱ ᱟᱢᱮᱢ ᱜᱟᱹᱞᱛᱤ ᱠᱮᱫᱟ᱾ ᱦᱮᱸ ᱜᱚ᱾ ᱟᱹᱞᱤᱧ ᱫᱚ ᱟᱢᱨᱮᱱ ᱜᱚ ᱟᱨ ᱵᱟᱵᱟ ᱠᱟᱱᱟᱞᱤᱧ ᱵᱤᱴᱤ᱾ ᱱᱚᱝᱠᱟᱱ ᱠᱟᱛᱷᱟ ᱫᱚ ᱵᱟᱝ ᱠᱟᱱᱟ ᱵᱤᱴᱤ᱾ ᱟᱹᱞᱤᱧ ᱟᱢ ᱞᱤᱧ ᱤᱠᱟᱹ ᱜᱤᱰᱤ ᱠᱟᱢᱟ ᱢᱮᱱᱛᱮ᱾ ᱵᱤᱴᱤ, ᱟᱹᱞᱤᱧ ᱞᱤᱧ ᱵᱚᱨᱟᱥ ᱨᱩᱣᱟᱹᱲᱮᱫ ᱢᱮᱭᱟ᱾ ᱵᱤᱴᱤ᱾ ᱛᱷᱤᱨᱚᱜ ᱢᱮ, ᱟᱞᱚᱢ ᱨᱟᱜᱟ᱾ ᱟᱢ ᱜᱚᱜᱚ ᱧᱤᱫᱟᱹ ᱦᱚᱸ ᱵᱟᱭ ᱡᱟᱹᱯᱤᱫ ᱫᱟᱲᱮᱭᱟᱜ ᱠᱟᱱᱟ᱾ ᱤᱧ ᱫᱚᱧ ᱡᱟᱹᱯᱤᱫ ᱠᱟᱜᱼᱟ ᱟᱨ ᱩᱱᱤ ᱫᱚ ᱯᱟᱨᱠᱚᱢ ᱨᱮ ᱫᱩᱲᱩᱵ ᱠᱚᱜᱼᱟ᱾ ᱵᱤᱴᱤ, ᱟᱢ ᱫᱚ ᱟᱹᱞᱤᱧ ᱞᱤᱧ ᱫᱤᱥᱟᱹᱭᱮᱫ ᱢᱮᱭᱟ, ᱩᱭᱦᱟᱹᱨᱮᱫ ᱢᱮ ᱠᱟᱱᱟᱞᱤᱧ ᱵᱤᱴᱤ᱾ ᱵᱤᱴᱤ, ᱱᱚᱝᱠᱟᱱᱟᱜ ᱟᱞᱚᱢ ᱠᱟᱹᱢᱤᱭᱟ᱾ ᱵᱤᱴᱤ, ᱡᱩᱫᱤ ᱡᱟᱶᱟᱭ ᱵᱟᱭ ᱡᱩᱛᱮᱫ ᱢᱮᱭᱟ, ᱟᱹᱞᱤᱧ ᱴᱷᱮᱱ ᱪᱟᱞᱟᱜ ᱢᱮ᱾ ᱫᱮᱞᱟ ᱵᱤᱴᱤ, ᱫᱮᱞᱟ, ᱫᱮᱞᱟ ᱞᱤᱧ ᱤᱫᱤ ᱢᱮᱭᱟ᱾ ᱫᱮᱞᱟ ᱞᱤᱧ ᱤᱫᱤ ᱢᱮᱭᱟ ᱵᱤᱴᱤ᱾ ᱥᱟᱹᱨᱤ ᱜᱮ ᱵᱟ, ᱚᱲᱟᱜ ᱠᱷᱚᱱ ᱦᱚᱸ ᱞᱟᱜᱟ ᱩᱰᱩᱝ ᱠᱤᱫᱤᱧᱟ᱾ ᱟᱨ ᱞᱟᱦᱟ ᱫᱚ ᱢᱮᱛᱟᱣ ᱫᱤᱧ ᱚᱱᱟ ᱱᱤᱢ ᱵᱩᱴᱟᱹ ᱨᱮ ᱫᱩᱲᱩᱵ ᱠᱟᱛᱮ ᱵᱚᱞᱮ ᱠᱟᱛᱷᱟᱧ ᱮᱢᱟᱣᱟᱢ ᱠᱟᱱᱟ, ᱵᱚᱞᱮ ᱟᱢ ᱠᱷᱟᱹᱛᱤᱨ ᱛᱮ ᱡᱤᱣᱤ ᱦᱚᱸ ᱮᱢ ᱫᱟᱲᱮᱭᱟᱜ ᱟᱹᱧ᱾ ᱟᱨ ᱛᱤᱦᱤᱧ ᱫᱚ ᱚᱲᱟᱜ ᱠᱷᱚᱱᱮ ᱞᱟᱜᱟ ᱩᱰᱩᱝ ᱠᱤᱫᱤᱧᱟ ᱵᱟ᱾ ᱧᱮᱞ ᱢᱮ ᱵᱤᱴᱤ, ᱩᱱᱤ ᱟᱢᱨᱮᱱ ᱡᱟᱶᱟᱭ ᱟᱢ ᱠᱷᱟᱹᱛᱤᱨ ᱛᱮ ᱡᱤᱣᱤ ᱮᱢᱚᱜ ᱮ ᱢᱮᱱ ᱞᱮᱫᱟ᱾ ᱟᱨ ᱧᱮᱞ ᱢᱮ ᱵᱤᱴᱤ, ᱟᱨ ᱟᱢ ᱜᱮ ᱩᱱᱤ ᱠᱷᱟᱹᱛᱤᱨ ᱛᱮ ᱡᱤᱣᱤᱢ ᱮᱢᱮᱫ ᱠᱟᱱᱟ᱾ ᱵᱤᱴᱤ ᱵᱟᱝ, ᱵᱤᱴᱤ, ᱫᱮᱞᱟ ᱵᱤᱴᱤ, ᱫᱮᱞᱟ, ᱠᱟᱹᱴᱤᱡ ᱠᱷᱚᱱ ᱞᱤᱧ ᱦᱟᱨᱟ ᱟᱠᱟᱫ ᱢᱮᱭᱟ, ᱢᱤᱫ ᱫᱤᱱ ᱦᱚᱸ ᱵᱟᱹᱞᱤᱧ ᱮᱜᱮᱨ ᱟᱠᱟᱫ ᱢᱮᱭᱟ᱾ ᱟᱨ ᱟᱹᱞᱤᱧ ᱮᱜᱮᱨ ᱛᱮ ᱚᱠᱟ ᱛᱮᱦᱚᱸ ᱵᱟᱢ ᱫᱟᱹᱲ ᱠᱟᱫᱟ᱾ ᱟᱨ ᱵᱤᱴᱤ, ᱪᱮᱫᱟᱜ ᱮᱢ ᱯᱟᱹᱥᱤ ᱜᱚᱡᱚᱜ ᱠᱟᱱᱟ? ᱵᱤᱴᱤ, ᱱᱚᱝᱠᱟᱱᱟᱜ ᱫᱚ ᱟᱞᱚᱢ ᱠᱟᱹᱢᱤᱭᱟ᱾ ᱫᱮᱞᱟ ᱵᱤᱴᱤ, ᱟᱵᱚ ᱚᱲᱟᱜ ᱛᱮᱵᱚᱱ ᱪᱟᱞᱟᱜᱼᱟ᱾ ᱫᱮᱞᱟ, ᱫᱮᱞᱟ ᱵᱚᱱ ᱪᱟᱞᱟᱜᱼᱟ᱾ ᱚᱱᱠᱟ ᱫᱚ ᱵᱟᱠᱚ ᱠᱟᱹᱢᱤᱭᱟ ᱵᱤᱴᱤ᱾ ᱜᱚ ᱟᱨ ᱵᱟᱵᱟ ᱢᱮᱱᱟᱜ ᱞᱤᱧᱟ᱾ ᱫᱮᱞᱟ ᱟᱵᱚ ᱵᱚᱱ ᱟᱹᱥᱩᱞᱚᱜᱼᱟ᱾ ᱟᱨ ᱡᱟᱦᱟᱸᱭ ᱡᱩᱫᱤ ᱡᱟᱦᱟᱸ ᱛᱤᱥ ᱯᱟᱸᱡᱟ ᱦᱮᱡ ᱞᱮᱱᱠᱷᱟᱱ ᱢᱤᱫ ᱵᱟᱨ ᱦᱚᱲᱤᱧ ᱡᱟᱣᱨᱟ ᱠᱚᱣᱟ ᱟᱨ ᱢᱚᱡᱽ ᱛᱮᱞᱮ ᱯᱩᱡᱟᱹᱭᱟ᱾ ᱮᱠᱫᱚᱢ ᱚᱱᱠᱟ ᱟᱞᱚᱢ ᱠᱟᱹᱢᱤᱭᱟ ᱵᱤᱴᱤ᱾ ᱚᱠᱟ ᱥᱮᱫ ᱪᱚ ᱚᱲᱟᱜ ᱦᱚᱸᱭ ᱫᱟᱹᱲ ᱠᱟᱜ ᱛᱤᱧᱟᱹ᱾ ᱩᱱᱤ ᱛᱮᱧ ᱞᱟᱜᱟᱣ ᱩᱰᱩᱠ ᱠᱟᱫᱮᱭᱟ᱾ ᱨᱟᱺᱰᱤ ᱢᱟᱹᱡᱷᱤ ᱛᱮ ᱪᱟᱞᱟᱜ, ᱚᱱᱟ ᱦᱚᱸ ᱮᱴᱟᱜᱟᱜ ᱤᱧ ᱥᱚᱭᱮᱫᱟ, ᱵᱩᱲᱦᱤᱭᱟᱜ ᱤᱧ ᱥᱚ ᱠᱮᱫᱟ᱾ ᱟᱨ ᱡᱩᱨᱤ ᱯᱟᱹᱨᱤ ᱦᱚᱲ ᱴᱷᱮᱱ ᱪᱟᱞᱟᱜ ᱠᱷᱟᱱ ᱢᱟ ᱢᱮᱛᱟᱭ ᱠᱟᱹᱱᱟᱹᱧ, ᱟᱢ ᱫᱚ ᱜᱩᱴᱠᱟᱹ ᱟᱯᱟ ᱴᱷᱮᱡ ᱜᱮ ᱡᱩᱫᱤ ᱫᱚ ᱵᱟᱢ ᱪᱟᱞᱟᱣ ᱠᱟᱱᱟ, ᱡᱤᱣᱤ ᱨᱟᱴ ᱫᱚ ᱵᱟᱢ ᱪᱟᱞᱟᱣ ᱠᱟᱱᱟ, ᱚᱸᱰᱮ ᱩᱱᱤ ᱴᱷᱮᱱ ᱪᱟᱞᱟᱣ ᱠᱟᱱᱟ ᱡᱟᱶᱟᱭ᱾ ᱚᱠᱟᱭ ᱫᱟᱹᱲ ᱠᱮᱫᱟ, ᱵᱟᱝ ᱠᱮᱫᱟ, ᱦᱚᱲ ᱠᱚ ᱞᱟᱹᱭ ᱠᱟᱱᱟ, ᱯᱟᱹᱥᱤ ᱦᱤᱡᱩᱜ ᱠᱟᱱᱟ ᱥᱮ ᱪᱮᱫ᱾ ᱟᱨ ᱦᱚᱧᱦᱟᱨ ᱦᱟᱲᱟᱢ ᱫᱚ ᱤᱫᱤ ᱠᱮᱫᱮᱭᱟ, ᱦᱳᱭᱛᱳ ᱪᱤᱠᱟᱹ ᱠᱮᱫᱮᱭᱟ, ᱚᱸᱰᱮ ᱯᱟᱸᱡᱟᱧ ᱪᱟᱞᱟᱜᱼᱟ, ᱚᱸᱰᱮᱧ ᱧᱮᱞ ᱟᱹᱜᱩ ᱞᱟᱭ ᱜᱮ᱾ ᱦᱟᱯᱮᱧ ᱪᱟᱞᱟᱣ ᱞᱮᱱ ᱜᱮ᱾ ᱛᱤᱱᱟᱹᱜ ᱵᱮᱥᱟ ᱦᱳ ᱚᱲᱟᱜ ᱠᱚᱨᱮ ᱫᱚ ᱦᱳ᱾ ᱚᱠᱚᱭᱴᱟᱜ ᱪᱚ ᱦᱚᱦᱚᱭᱮᱫ ᱠᱟᱱ, ᱡᱩᱫᱟᱹ ᱜᱮ ᱟᱲᱟᱝ ᱤᱧ ᱟᱸᱡᱚᱢᱮᱫ ᱠᱟᱱ᱾ ᱱᱚᱜᱼᱚ ᱱᱚᱛᱮ ᱠᱟ ᱫᱩᱲᱩᱵ ᱢᱮ᱾ ᱟᱫᱚ ᱱᱚᱰᱮ ᱜᱤᱧ ᱧᱮᱞᱮᱫ ᱢᱮ᱾ ᱤᱧ ᱫᱚ ᱥᱚᱥᱚ ᱴᱚᱞᱟ ᱨᱮᱱ ᱠᱟᱹᱱᱟᱹᱧ᱾ ᱥᱚᱥᱚ ᱴᱚᱞᱟ ᱨᱮᱱ ᱫᱚ ᱚᱠᱚᱭ? ᱥᱚᱥᱚ ᱴᱚᱞᱟ ᱨᱮᱱ ᱠᱚᱲᱟ ᱠᱟᱹᱱᱟᱹᱧ, ᱟᱫᱚ ᱟᱪᱪᱷᱟ, ᱟᱨ ᱢᱤᱫᱴᱟᱝ ᱜᱩᱰᱩ ᱯᱟᱹᱥᱤ ᱚᱠᱟᱨᱮ ᱢᱮᱱᱟᱜᱼᱟ? ᱚᱱᱛᱮ ᱨᱮ, ᱚᱲᱟᱜ ᱥᱮᱫ ᱨᱮ᱾ ᱵᱟᱢ ᱧᱟᱢ ᱞᱮᱫᱟ? ᱵᱟᱪᱚ, ᱵᱟᱨᱭᱟ ᱜᱤᱧ ᱧᱟᱢ ᱠᱮᱫᱟ᱾ ᱵᱟᱨᱭᱟ ᱜᱮ? ᱦᱮᱸ᱾ ᱟᱪᱪᱷᱟ, ᱦᱮᱸ ᱢᱟ᱾ ᱚᱱᱟ ᱫᱚ ᱤᱠᱟᱹ ᱠᱟᱜ ᱢᱮ, ᱫᱚᱦᱚ ᱦᱟᱛᱟᱲ ᱠᱟᱜ ᱢᱮ᱾ ᱪᱟᱞᱟᱣ ᱜᱚᱫᱚᱜ ᱠᱟᱹᱱᱟᱹᱧ, ᱟᱹᱭᱩᱵᱚᱜ ᱠᱟᱱᱟ, ᱦᱮᱸ? ᱦᱟᱯᱳᱭ ᱪᱟᱞᱟᱜ ᱜᱮᱭᱟ, ᱩᱱᱤ ᱯᱮᱲᱟ ᱦᱚᱲᱮ ᱦᱮᱡ ᱠᱟᱱᱟ᱾ ᱚᱠᱚᱭᱴᱟᱜ? ᱚᱱᱟ ᱨᱮᱜᱮ ᱧᱮᱞᱮ ᱠᱟᱱᱟ᱾ ᱚ᱾ ᱚᱱᱟ ᱨᱮᱜᱮ ᱧᱮᱞᱚᱜ᱾ ᱚᱱᱟ ᱨᱮᱜᱮ? ᱪᱤᱱᱦᱟᱹᱣᱮᱭᱟᱢ ᱥᱮ? ᱦᱮᱸ ᱛᱚ, ᱚᱠᱟᱨᱮᱱ ᱪᱚ? ᱥᱚᱥᱚ ᱴᱚᱞᱟ ᱨᱮ᱾ ᱥᱚᱥᱚ ᱴᱚᱞᱟ? ᱚ, ᱟᱫᱚ ᱛᱚᱵᱮ ᱥᱚᱥᱚ ᱴᱚᱞᱟ ᱢᱟ ᱯᱮᱲᱟ ᱢᱟ ᱵᱟᱹᱧ ᱫᱤᱥᱟᱹᱭᱮᱫ ᱠᱚ, ᱟᱫᱚ ᱦᱮᱡ ᱮᱱᱟᱢ ᱛᱚᱵᱮ? ᱦᱮᱡ ᱮᱱᱟᱹᱧ ᱫᱟᱬᱟ ᱫᱟᱬᱟ ᱛᱮ᱾ ᱱᱚᱛᱮ ᱵᱟᱹᱦᱩ ᱞᱮᱠᱟᱧ ᱤᱫᱤ ᱞᱮᱫᱮᱭᱟ᱾ ᱵᱟᱹᱦᱩ ᱞᱮᱠᱟ? ᱦᱮᱸ᱾ ᱟᱪᱪᱷᱟ, ᱟᱪᱪᱷᱟ, ᱟᱪᱪᱷᱟ᱾ ᱦᱮᱸ, ᱦᱮᱸ, ᱵᱩᱡᱷᱟᱹᱣ ᱠᱤᱫᱟᱹᱧ᱾ ᱦᱮᱸ, ᱟᱪᱪᱷᱟ᱾ ᱟᱫᱚ? ᱟᱫᱚ ᱩᱱᱤ ᱫᱚ ᱵᱚᱞᱮ, ᱩᱱᱤ ᱜᱮ ᱯᱟᱸᱡᱟᱧ ᱦᱮᱡ ᱠᱟᱱᱟ ᱵᱚᱞᱮ᱾ ᱩᱱᱤ ᱜᱮ? ᱩᱱᱤ ᱯᱟᱸᱡᱟ᱾ ᱟᱫᱚ ᱵᱟᱹᱦᱩᱢ ᱤᱫᱤ ᱞᱮᱫᱮᱭᱟ, ᱛᱤᱥ ᱠᱚᱨᱮᱢ ᱤᱫᱤ ᱞᱮᱫᱮᱭᱟ? ᱦᱩᱭᱱᱟ ᱢᱟᱹᱦᱱᱟᱹ ᱫᱤᱱ᱾ ᱢᱟᱹᱦᱱᱟᱹ ᱫᱤᱱ᱾ ᱟᱫᱚ, ᱟᱪᱪᱷᱟ, ᱵᱩᱡᱷᱟᱹᱣ ᱠᱤᱫᱟᱹᱧ᱾ ᱟᱪᱪᱷᱟ, ᱵᱩᱡᱷᱟᱹᱣ ᱠᱤᱫᱟᱹᱧ, ᱤᱫᱤ ᱠᱮᱫᱮᱭᱟᱢ, ᱩᱱᱤ ᱫᱚ ᱟᱹᱞᱤᱧ ᱨᱮᱱ ᱦᱚᱯᱚᱱ ᱮᱨᱟ ᱠᱟᱱᱟᱭ᱾ ᱛᱚᱵᱮ ᱢᱟ ᱦᱚᱧᱦᱟᱨ ᱦᱚᱯᱚᱱ ᱠᱟᱱ ᱜᱮᱭᱟ᱾ ᱦᱮᱸ, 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 ᱢᱟ, ᱢᱟ, ᱛᱷᱤᱨᱚᱜ ᱢᱮ᱾ ᱟᱪᱪᱷᱟ, ᱴᱷᱤᱠ᱾ ᱟᱫᱚ ᱪᱮᱫ ᱞᱤᱧ ᱡᱚᱦᱟᱨ ᱟᱵᱮᱱᱟ? ᱟᱫᱚ ᱵᱟᱱᱟ ᱦᱚᱲ ᱜᱮᱵᱮᱱ ᱦᱮᱡ ᱠᱟᱱᱟ? ᱵᱟ, ᱟᱹᱞᱤᱧ ᱢᱚᱛᱚ ᱜᱮ᱾ ᱟᱨ ᱛᱚᱵᱮ ᱩᱱᱤ ᱫᱚ? ᱩᱱᱤ ᱫᱚ ᱦᱚᱞᱟ ᱵᱟᱨ ᱫᱤᱱ ᱞᱟᱦᱟ ᱨᱮ ᱫᱟᱹᱲ ᱠᱟᱜᱼᱟ᱾ ᱚᱠᱟᱛᱮ ᱫᱟᱹᱲ ᱠᱮᱫᱟ? ᱟᱫᱚ ᱟᱹᱜᱩᱭ ᱵᱮᱱ ᱛᱚᱵᱮ ᱩᱱᱤ ᱦᱚᱸ᱾ ᱩᱱᱤ ᱥᱮᱸᱫᱽᱨᱟ ᱜᱮᱞᱤᱧ ᱦᱮᱡ ᱠᱟᱱᱟ, ᱩᱱᱤ ᱱᱚᱰᱮ ᱦᱮᱡ ᱛᱤᱭᱳᱜ ᱠᱟᱜᱼᱟ ᱥᱮ ᱵᱟᱭ ᱦᱮᱡ ᱛᱤᱭᱳᱜ ᱠᱟᱜᱼᱟ ᱚᱱᱟ᱾ ᱟᱫᱚ ᱫᱟᱹᱲ ᱠᱟᱫᱟᱭ? ᱦᱮᱸ᱾ ᱟᱫᱚ ᱚᱠᱟᱛᱮ ᱫᱟᱹᱲ ᱠᱮᱫᱟ? ᱟᱫᱚ ᱚᱠᱟᱛᱮᱭ ᱫᱟᱹᱲ ᱠᱮᱫᱟ? ᱟᱫᱚ ᱚᱦᱚᱞᱤᱧ ᱢᱮᱱ ᱦᱚᱪᱚ ᱠᱮᱭᱟ ᱮᱱᱛᱮ, ᱟᱨ ᱱᱚᱛᱮ ᱢᱟ ᱱᱚᱰᱮ ᱞᱤᱧ ᱦᱮᱡ ᱠᱟᱱ ᱛᱮ᱾ ᱧᱟᱢᱮᱭᱟᱵᱮᱱ, ᱟᱨ ᱵᱟᱝᱠᱷᱟᱱ ᱴᱷᱮᱸᱜᱟᱢ ᱧᱮᱞ ᱫᱟ᱾ ᱛᱤᱥ ᱨᱮᱢ ᱞᱟᱜᱟ ᱩᱰᱩᱝ ᱠᱟᱫᱮᱭᱟ? ᱡᱟᱶᱟᱭ ᱠᱚᱲᱟᱭ ᱞᱟᱹᱭ ᱦᱚᱞᱟ, ᱦᱚᱞᱟ ᱜᱮ, ᱦᱚᱞᱟ ᱜᱮ᱾ ᱦᱚᱞᱟ ᱜᱮ? ᱧᱟᱢ ᱟᱹᱜᱩᱭᱟᱢ ᱠᱷᱟᱱ ᱫᱮᱭᱟ ᱦᱟᱨᱛᱟᱧ ᱚᱲᱮᱡ ᱛᱟᱢᱟ᱾ ᱦᱚᱧᱦᱟᱨ ᱵᱟᱵᱟᱢ ᱧᱮᱧᱟᱢ ᱠᱟᱱᱟ ᱱᱚᱰᱮ᱾ ᱛᱤᱥᱮᱢ ᱵᱟᱯᱞᱟ ᱤᱫᱤ ᱠᱟᱫᱮᱭᱟ? ᱞᱟᱡᱟᱣ ᱢᱮᱱᱟᱜ ᱛᱟᱢᱟ ᱨᱚᱲ ᱞᱟᱹᱜᱤᱫ? ᱦᱮᱸ? ᱱᱚᱣᱟ ᱞᱟᱹᱜᱤᱫ ᱱᱟᱦᱟᱜ? ᱟᱪᱪᱷᱟ, ᱤᱠᱟᱹ ᱞᱤᱧ ᱠᱷᱚᱡᱚᱜ ᱠᱟᱱᱟ᱾ ᱦᱟᱺᱰᱤ ᱠᱚᱞᱤᱧ ᱧᱩ ᱠᱮᱫᱟ, ᱱᱤᱛᱚᱜ ᱞᱤᱧ ᱞᱟᱜᱟ ᱠᱮᱫᱮᱭᱟ᱾ ᱤᱠᱟᱹ ᱞᱤᱧ ᱥᱟᱵᱚᱜ ᱠᱟᱱᱟ ᱥᱮ᱾ ᱤᱠᱟᱹᱢ ᱠᱷᱚᱡᱚᱜ ᱠᱟᱱᱟ? ᱡᱟᱶᱟᱭᱮᱢ ᱞᱮᱠᱷᱟᱜ ᱠᱟᱱᱟ? ᱡᱚᱛᱚ ᱠᱟᱛᱷᱟ ᱞᱤᱧ ᱵᱟᱰᱟᱭᱟ᱾ ᱟᱵᱮᱱ ᱚᱲᱟᱜ ᱠᱷᱚᱡ ᱵᱮᱱ ᱞᱟᱜᱟᱣ ᱠᱟᱫᱮᱭᱟ᱾ ᱦᱮᱸ, ᱦᱮᱸ, ᱦᱮᱸ᱾ ᱦᱮᱸ, ᱛᱷᱤᱨᱚᱜ ᱢᱮ, ᱱᱚᱰᱮ ᱛᱷᱤᱨᱚᱜ ᱢᱮ᱾ ᱚᱲᱟᱜ ᱠᱷᱚᱡ ᱵᱮᱱ ᱞᱟᱜᱟᱣ ᱠᱟᱫᱮᱭᱟ, ᱱᱚᱣᱟ ᱦᱮᱸ ᱠᱟᱱᱟ ᱥᱮ ᱵᱟᱝ? ᱦᱮᱸ, ᱦᱮᱸ, ᱦᱮᱸ᱾ ᱢᱤᱫ ᱫᱤᱱ ᱵᱮᱱ ᱞᱤᱸᱵᱟᱹᱫ ᱞᱮᱫᱮᱭᱟ, ᱱᱚᱣᱟ ᱦᱮᱸ ᱠᱟᱱᱟ ᱥᱮ ᱵᱟᱝ? ᱦᱮᱸ, ᱦᱮᱸ᱾ ᱦᱮᱸ, ᱟᱨ ᱡᱟᱦᱟᱸᱭ ᱴᱷᱮᱱ ᱡᱤᱣᱤ ᱨᱟᱲᱮᱡ ᱪᱟᱞᱟᱜ ᱠᱟᱱ ᱠᱷᱟᱱ, ᱩᱱᱠᱩ ᱴᱷᱮᱱ ᱟᱵᱮᱱ ᱫᱚᱵᱮᱱ ᱤᱸᱫᱤᱡᱚᱜ ᱠᱟᱱᱟ, ᱠᱟᱱᱟ ᱥᱮ ᱵᱟᱝ? ᱦᱮᱸ, ᱟᱫᱚ ᱚᱱᱟ ᱞᱟᱹᱜᱤᱫ ᱵᱮᱱ ᱤᱫᱤᱭᱮ ᱠᱟᱫᱮᱭᱟ᱾ ᱵᱟᱝ? ᱟᱨ ᱫᱟᱞ ᱫᱚ ᱟᱞᱚᱵᱮᱱ ᱫᱟᱞ᱾ ᱟᱹᱞᱤᱧ ᱨᱮᱱ ᱦᱚᱯᱚᱱ ᱮᱨᱟ᱾ ᱦᱟᱺᱰᱤ ᱧᱩ ᱧᱩ ᱛᱮᱜᱮᱢ ᱛᱟᱦᱮᱱᱟ᱾ ᱫᱟᱞ ᱫᱚ ᱟᱞᱚᱵᱮᱱ ᱫᱟᱞᱤᱧᱟ᱾ ᱚᱱᱠᱟᱱ ᱡᱟᱶᱟᱭ ᱠᱟᱱᱟᱢ᱾ ᱫᱟᱞ ᱫᱚ ᱟᱞᱚᱵᱮᱱ ᱫᱟᱞᱤᱧᱟ᱾ ᱟᱸᱡᱚᱢ ᱵᱮᱱ᱾ ᱡᱟᱸᱜᱟ ᱞᱤᱧ ᱥᱟᱵᱚᱜ ᱠᱟᱱᱟ᱾ ᱵᱟᱹᱞᱤᱧ ᱜᱟᱹᱞᱛᱤ ᱠᱟᱫᱟ᱾ ᱵᱟᱹᱞᱤᱧ ᱧᱩᱭᱟ᱾ ᱦᱟᱺᱰᱤ ᱵᱮᱱ ᱧᱩᱭ ᱜᱮᱭᱟ? ᱵᱟᱹᱞᱤᱧ ᱧᱩᱭᱟ, ᱵᱟᱹᱞᱤᱧ ᱧᱩᱭᱟ, ᱵᱟᱹᱞᱤᱧ ᱧᱩᱭᱟ, ᱵᱟᱹᱞᱤᱧ᱾ ᱱᱚᱝᱠᱟ ᱵᱮᱱ ᱠᱟᱹᱢᱤ ᱜᱮᱭᱟ? ᱵᱟ, ᱵᱟᱹᱞᱤᱧ ᱧᱩᱭᱟ᱾ ᱟᱞᱚ, ᱟᱞᱚ, ᱵᱚᱛᱚᱨᱚᱜ ᱠᱟᱱᱟ ᱞᱤᱧ, ᱵᱚᱛᱚᱨᱚᱜ ᱠᱟᱱᱟ ᱞᱤᱧ᱾ ᱟᱞᱚᱵᱮᱱ ᱫᱟᱞᱤᱧᱟ᱾ ᱱᱚᱜᱼᱚᱭ, ᱟᱸᱡᱚᱢ ᱵᱮᱱ᱾ ᱡᱟᱶᱟᱭ, ᱟᱹᱞᱤᱧ ᱨᱮᱱ ᱦᱚᱯᱚᱱ ᱮᱨᱟ ᱟᱹᱞᱤᱧ ᱵᱟᱝ ᱠᱟᱛᱮ ᱵᱮᱱ ᱟᱹᱛᱠᱤᱨ ᱠᱮᱫᱮᱭᱟ᱾ ᱟᱹᱛᱠᱤᱨ ᱠᱮᱫᱮᱭᱟ ᱵᱮᱱ, ᱵᱩᱜᱤ ᱠᱮᱫᱟ ᱵᱮᱱ, ᱪᱮᱫᱟᱜ ᱢᱚᱡᱽ ᱛᱮ ᱵᱟᱵᱮᱱ ᱫᱚᱦᱚᱭᱮᱫᱮ ᱠᱟᱱᱟ? ᱪᱮᱫᱟᱜ ᱵᱮᱱ ᱫᱟᱞᱮ ᱠᱟᱱᱟ? ᱪᱮᱫᱟᱜ ᱵᱮᱱ ᱞᱟᱜᱟ ᱩᱰᱩᱠ ᱮᱫᱮ ᱠᱟᱱᱟ? ᱡᱟᱶᱟᱭ, ᱩᱱᱤ ᱫᱚ ᱦᱚᱞᱟᱱᱚᱜ ᱯᱟᱹᱥᱤ ᱜᱚᱡᱚᱜ ᱮ ᱪᱟᱞᱟᱣ ᱞᱮᱱᱟ ᱟᱨ ᱢᱩᱨᱩᱫ ᱫᱟᱨᱮ ᱨᱮ ᱯᱟᱹᱥᱤ ᱛᱚᱞ ᱫᱚᱦᱚ ᱞᱮᱫᱟᱭ᱾ ᱟᱨ ᱟᱹᱞᱤᱧ ᱵᱟᱹᱞᱤᱧ ᱛᱤᱭᱳᱜ ᱞᱮᱠᱷᱟᱱ ᱩᱱᱤ ᱫᱚ ᱜᱚᱡ ᱠᱚᱜᱼᱟ, ᱵᱟᱵᱮᱱ ᱧᱟᱢ ᱠᱮᱭᱟ᱾ ᱡᱟᱶᱟᱭ, ᱪᱮᱫ ᱟᱫᱚ ᱟᱵᱮᱱ ᱜᱮ ᱢᱮᱱ ᱵᱮᱱ, ᱩᱱᱟᱹᱜ ᱢᱟᱨᱟᱝ ᱵᱷᱩᱞ ᱵᱮᱱ ᱠᱟᱹᱢᱤᱭᱮᱫ ᱠᱟᱱᱟ, ᱪᱮ ᱩᱱᱤ ᱦᱚᱯᱚᱱ ᱮᱨᱟ ᱟᱹᱞᱤᱧ ᱨᱮᱱ ᱠᱩᱞ ᱠᱟᱭᱟᱞᱤᱧ ᱟᱵᱮᱱ ᱴᱷᱮᱱ? ᱟᱹᱞᱤᱧ ᱪᱮᱫ ᱞᱤᱧ ᱵᱟᱪᱷᱟᱣᱟ, ᱟᱵᱮᱱ ᱵᱮᱱ ᱵᱟᱪᱷᱟᱣ ᱫᱟᱲᱮᱭᱟᱜᱼᱟ᱾ ᱟᱫᱚ ᱞᱟᱠᱷ ᱞᱟᱠᱷ ᱞᱤᱧ ᱡᱚᱦᱟᱨ ᱟᱵᱮᱱ ᱠᱟᱱᱟ᱾ ᱟᱨ ᱛᱮᱦᱮᱧ ᱠᱷᱚᱱ ᱵᱟᱹᱞᱤᱧ ᱧᱩᱭᱟ, ᱦᱟᱺᱰᱤ ᱦᱚᱸ ᱵᱟᱹᱞᱤᱧ ᱧᱩᱭᱟ, ᱟᱨ ᱵᱟᱹᱞᱤᱧ ᱡᱚᱜᱟᱲ ᱠᱚᱣᱟ᱾ ᱵᱟᱹᱞᱤᱧ ᱡᱷᱚᱜᱽᱲᱟᱭᱟ ᱛᱚ? ᱵᱟᱝ᱾ ᱟᱪᱪᱷᱟ, ᱴᱷᱤᱠ᱾ ᱢᱟ ᱫᱩᱲᱩᱵ ᱵᱮᱱ᱾ ᱟᱫᱚ ᱢᱤᱫ ᱦᱟᱯᱛᱟ ᱟᱹᱞᱤᱧ ᱴᱷᱮᱱ ᱛᱟᱦᱮᱸ ᱞᱮᱱ ᱵᱮᱱ᱾ ᱦᱮᱸ᱾ ᱡᱩᱫᱤ ᱦᱟᱺᱰᱤ ᱯᱟᱹᱣᱨᱟᱹ ᱧᱩ ᱵᱮᱱ ᱵᱟᱹᱜᱤ ᱠᱮᱫ, ᱛᱚᱵᱮ ᱦᱚᱯᱚᱱ ᱮᱨᱟ ᱞᱤᱧ ᱠᱩᱞ ᱟᱵᱮᱱᱟ᱾ ᱟᱨ ᱡᱩᱫᱤ ᱵᱟᱵᱮᱱ ᱵᱟᱹᱜᱤ ᱞᱮᱠᱷᱟᱡ, ᱦᱚᱯᱚᱱ ᱮᱨᱟ ᱫᱚ ᱵᱟᱹᱞᱤᱧ ᱠᱩᱞ ᱟᱵᱮᱱᱟ᱾ ᱥᱮ ᱪᱮᱫ ᱮᱢ ᱢᱮᱱᱫᱟ? ᱦᱮᱸ, ᱵᱟᱠᱷᱟᱡ ᱫᱚ᱾ ᱦᱮᱸ, ᱱᱚᱰᱮ ᱜᱮ ᱵᱚᱨᱪᱚᱝ ᱱᱚᱰᱮ ᱜᱮ ᱛᱟᱦᱮᱱ ᱵᱮᱱ᱾ ᱦᱮᱸ᱾ ᱠᱟᱹᱢᱤ ᱵᱩᱜᱤ ᱛᱮ ᱧᱟᱢᱚᱜ ᱠᱟᱱᱟ, ᱦᱟᱹᱡᱨᱤ ᱠᱟᱹᱢᱤ ᱪᱟᱞᱟᱜ ᱵᱮᱱ, ᱟᱹᱥᱩᱞᱚᱜ ᱵᱮᱱ ᱟᱵᱮᱱ ᱞᱟᱹᱜᱤᱫ᱾ ᱦᱟᱱᱮ ᱢᱤᱫᱴᱟᱝ ᱨᱩᱢ ᱠᱷᱟᱹᱞᱤ ᱜᱮᱭᱟ, ᱚᱱᱟ ᱨᱮ ᱛᱟᱦᱮᱱ ᱵᱮᱱ᱾ ᱟᱹᱞᱤᱧ ᱫᱚ ᱟᱹᱞᱤᱧᱟᱜ ᱢᱮᱫ ᱛᱮᱞᱤᱧ ᱧᱮᱞᱟ, ᱡᱩᱫᱤ ᱟᱵᱮᱱ ᱦᱟᱺᱰᱤ ᱯᱟᱹᱣᱨᱟᱹ ᱧᱩ ᱵᱮᱱ ᱵᱟᱹᱜᱤ ᱞᱮᱠᱷᱟᱡ ᱦᱚᱯᱚᱱ ᱮᱨᱟ ᱫᱚᱞᱤᱧ ᱠᱩᱞᱤᱭᱟ, ᱟᱨ ᱵᱟᱝᱠᱷᱟᱡ ᱫᱚ ᱵᱟᱹᱞᱤᱧ ᱠᱩᱞᱤᱭᱟ᱾ ᱪᱮᱫ ᱱᱚᱣᱟ ᱵᱮᱱ ᱨᱟᱹᱡᱤᱜ ᱠᱟᱱᱟ? ᱦᱮᱸ, ᱨᱟᱹᱡᱤᱜ ᱠᱟᱱ ᱜᱮᱭᱟᱞᱤᱧ᱾ ᱴᱷᱤᱠ ᱜᱮᱭᱟ᱾ ᱫᱩ ᱛᱚᱵᱮ ᱱᱚᱰᱮ ᱜᱮᱠᱤᱱ ᱛᱟᱦᱮᱸ ᱱᱚᱰᱮ ᱠᱤᱱ ᱛᱟᱦᱮᱱᱟ᱾ ᱦᱮᱸ᱾ ᱴᱷᱤᱠ ᱜᱮᱭᱟ, ᱵᱤᱴᱤ ᱞᱟᱹᱭᱟᱭ ᱢᱮ ᱡᱟᱶᱟᱭ ᱦᱮᱡ ᱠᱟᱱᱟ᱾ ᱦᱮᱸ᱾ ᱟᱨ ᱱᱚᱰᱮ ᱠᱤᱱ ᱛᱟᱦᱮᱱᱟ, ᱟᱹᱞᱤᱧ ᱢᱮᱫ ᱛᱮᱞᱤᱧ ᱧᱮᱞ ᱵᱮᱱᱟ, ᱛᱚᱵᱮ ᱞᱤᱧ ᱠᱩᱞ ᱠᱟᱭᱟ, ᱟᱨ ᱵᱟᱠᱷᱟᱡ ᱵᱟᱹᱞᱤᱧ ᱠᱩᱞᱮᱭᱟ᱾ ᱴᱷᱤᱠ ᱜᱮᱭᱟ, ᱦᱳᱭ? ᱦᱮᱸ᱾ ᱦᱮᱸ, ᱢᱟ, ᱟᱫᱚ ᱜᱩᱰᱩ ᱯᱟᱹᱥᱤ ᱞᱤᱧ ᱪᱟᱞᱟᱜ ᱠᱟᱱᱟ ᱵᱚᱞᱮ᱾ ᱢᱟ ᱛᱚᱵᱮ ᱡᱟᱶᱟᱭ ᱫᱚ ᱚᱲᱟᱜ ᱨᱮᱜᱮ ᱛᱟᱦᱮᱱ ᱦᱟᱛᱟᱲ ᱵᱮᱱ᱾ ᱢᱟ ᱱᱟᱦᱟᱜ ᱜᱟᱯᱟ ᱯᱟᱹᱥᱤ ᱟᱹᱜᱩ ᱞᱮᱠᱷᱟᱡ ᱪᱟᱠᱷᱱᱟ, ᱟᱨᱦᱚᱸ ᱪᱟᱠᱷᱱᱟᱧ ᱢᱮᱱᱫᱟ᱾ ᱵᱟᱝ, ᱵᱟᱝ, ᱪᱟᱠᱷᱱᱟ, ᱮᱠᱫᱚᱢ ᱪᱟᱠᱷᱱᱟ ᱫᱚ ᱵᱟᱝ, ᱩᱛᱩ᱾ ᱡᱟᱶᱟᱭᱟᱜ ᱢᱚᱱᱮᱢ ᱤᱭᱟᱹ ᱦᱚᱪᱚᱭᱮᱫ ᱛᱟᱭᱟ᱾ ᱵᱟᱹᱲᱤᱡᱚᱜ ᱠᱟᱱ ᱛᱟᱭᱟ᱾ ᱵᱟᱹᱲᱤᱡᱚᱜ ᱠᱟᱱᱟ᱾ ᱵᱟᱝ, ᱵᱟᱝ, ᱪᱟᱠᱷᱱᱟ ᱦᱚᱸ ᱵᱟᱝ᱾ ᱚᱱᱟ ᱠᱚ ᱥᱮᱫ ᱜᱮᱢ ᱨᱚᱲ ᱵᱟᱲᱟᱭᱮᱫ ᱠᱟᱱᱟ᱾ ᱨᱚᱲ ᱦᱮᱣᱟ ᱠᱟᱹᱱᱟᱹᱧ ᱛᱚ᱾ ᱟᱫᱚ ᱚᱱᱛᱮ ᱜᱮ ᱪᱟᱞᱟᱜ ᱠᱟᱱᱟ᱾ ᱚᱱᱟ ᱠᱚᱫᱚ ᱟᱞᱚᱢ ᱨᱚᱲ ᱵᱟᱲᱟᱭᱟ, ᱡᱟᱶᱟᱭ ᱦᱮᱡ ᱟᱠᱟᱱᱟ᱾ ᱚᱱᱟ ᱠᱚᱫᱚ ᱱᱤᱛ ᱠᱷᱚᱱ ᱫᱚ ᱵᱟᱹᱧ ᱨᱚᱲ ᱵᱟᱲᱟᱭᱟ, ᱪᱟᱠᱷᱱᱟ ᱢᱟᱠᱷᱱᱟ ᱫᱚ ᱵᱟᱝ᱾ ᱟᱨ ᱢᱚᱴᱷᱮ ᱦᱟᱺᱰᱤ ᱦᱚᱸ ᱟᱞᱚᱢ ᱟᱹᱜᱩᱭᱟ, ᱟᱨ ᱵᱟᱝᱠᱷᱟᱡ ᱫᱚ ᱟᱞᱟᱝ ᱨᱮᱱ ᱵᱤᱴᱤ ᱟᱞᱚᱢ ᱛᱟᱦᱮᱱᱟ᱾ ᱤᱧ ᱛᱤᱥ ᱠᱷᱚᱱ ᱟᱹᱜᱩᱣᱟᱭᱟ? ᱤᱧ ᱟᱹᱜᱩ ᱜᱮ ᱵᱟᱹᱧ ᱟᱹᱜᱩᱣᱟᱭ ᱤᱧ ᱦᱚᱸ ᱵᱟᱹᱧ ᱟᱹᱜᱩᱣᱟᱭᱟ᱾ ᱟᱨ ᱪᱟᱠᱷᱱᱟ ᱦᱚᱸ ᱵᱟᱝ, ᱩᱛᱩ ᱠᱚᱣᱟ ᱵᱚᱱ ᱜᱩᱰᱩ᱾ ᱛᱚᱵᱮ ᱵᱟᱠᱷᱟᱡ ᱫᱚ᱾ ᱤᱧ ᱫᱚ ᱚᱠᱟ ᱚᱲᱟᱜ ᱨᱮᱜᱮ ᱢᱮᱱᱟᱭᱟ? ᱦᱮᱸ ᱢᱟ, ᱢᱮᱱᱟᱭ ᱜᱮᱭᱟ ᱱᱟᱦᱟᱜ, ᱟᱵᱮᱱ ᱛᱟᱦᱮᱸ ᱦᱟᱛᱟᱲᱚᱜ ᱵᱮᱱ᱾ ᱢᱟ ᱡᱟᱶᱟᱭ, ᱫᱩᱲᱩᱵ ᱦᱟᱛᱟᱲᱚᱜ ᱵᱮᱱ ᱛᱚᱵᱮ, ᱦᱳᱭ᱾ ᱦᱮᱸ᱾ ᱠᱟᱹᱢᱤ ᱠᱚᱞᱤᱧ ᱧᱮᱞ ᱵᱟᱲᱟ ᱞᱮᱜᱮ᱾ ᱟᱨᱦᱚᱸᱢ ᱦᱮᱡ ᱮᱱᱟ? ᱟᱞᱮ ᱚᱲᱟᱜ ᱥᱮᱱ ᱫᱚᱱ ᱟᱹᱜᱩ ᱠᱟᱫᱟ? ᱮᱠᱫᱚᱢ ᱪᱟᱞᱟᱣ ᱜᱚᱫᱚᱜ ᱢᱮ᱾ ᱫᱚᱱ ᱫᱚ ᱵᱟᱝ, ᱛᱟᱲᱟᱢ ᱛᱮᱜᱮ ᱦᱮᱡ ᱠᱟᱱᱟ᱾ ᱡᱟᱦᱟᱸ ᱞᱮᱠᱟ ᱠᱟᱛᱮ ᱜᱮᱢ ᱦᱮᱡ ᱠᱟᱱ, ᱮᱠᱫᱚᱢ ᱪᱟᱞᱟᱣ ᱜᱚᱫᱚᱜ ᱢᱮ ᱱᱤᱛ ᱜᱮ ᱟᱢ ᱫᱚ᱾ ᱟᱫᱚ ᱟᱢ ᱦᱚᱸᱢ ᱞᱟᱜᱟᱭᱮᱧ ᱠᱷᱟᱡ ᱫᱚ, ᱱᱚᱣᱟ ᱫᱚ ᱞᱟᱜᱟᱣ ᱜᱚ ᱵᱟᱵᱟ ᱠᱷᱟᱡ ᱴᱷᱮᱡ ᱫᱚ ᱪᱤᱠᱟᱹ ᱢᱮᱭᱟ? ᱟᱢ ᱪᱤᱠᱟᱹᱛᱮᱢ ᱞᱟᱜᱟᱣ ᱟᱹᱜᱩ ᱠᱤᱫᱤᱧᱟ? ᱟᱪᱪᱷᱟ, ᱛᱚ ᱫᱩᱲᱩᱵ ᱞᱮᱱ ᱢᱮ᱾ ᱵᱟᱹᱧ ᱫᱩᱲᱩᱵᱼᱟ ᱤᱧ ᱫᱚ᱾ ᱫᱩᱲᱩᱵ ᱞᱮᱱ ᱢᱮ, ᱟᱪᱪᱷᱟ᱾ ᱪᱟᱞᱟᱜ ᱢᱮ ᱫᱩ᱾ ᱟᱫᱚ ᱟᱢ ᱢᱟᱧ ᱞᱟᱜᱟ ᱩᱰᱩᱠ ᱢᱮ, ᱴᱷᱤᱠ ᱜᱮᱭᱟ᱾ ᱦᱟᱺᱰᱤ ᱯᱟᱹᱣᱨᱟᱹ ᱧᱩ ᱠᱟᱛᱮ ᱞᱟᱜᱟ ᱩᱰᱩᱠ ᱠᱟᱜ ᱢᱮᱭᱟ᱾ ᱛᱚᱵᱮ? ᱟᱫᱚ ᱱᱤᱛᱚᱜ ᱫᱚ ᱤᱫᱤᱧ ᱦᱮᱡ ᱟᱠᱟᱱᱟ᱾ ᱪᱟᱞᱟᱜ ᱟᱢ ᱥᱮ ᱵᱟᱝ? ᱤᱧ ᱫᱚ ᱵᱟᱹᱧ ᱪᱟᱞᱟᱜᱼᱟ᱾ ᱪᱮᱫᱟᱜ ᱚᱱᱟ ᱜᱮ ᱵᱚᱞᱮ? ᱵᱟᱹᱧ ᱪᱟᱞᱟᱜᱼᱟ᱾ ᱪᱮᱫᱟᱜ ᱵᱚᱞᱮ? ᱤᱧ ᱜᱚ ᱟᱨ ᱵᱟᱵᱟ ᱡᱟᱦᱟᱱᱟᱜ ᱜᱮᱠᱤᱱ ᱢᱮᱱ, ᱚᱱᱟ ᱜᱮ ᱦᱩᱭᱩᱜᱼᱟ᱾ ᱵᱟᱵᱟ ᱢᱟ ᱜᱩᱰᱩ ᱯᱩᱥᱤ ᱥᱟᱵ ᱠᱟᱛᱮ ᱦᱟᱱᱛᱮ ᱵᱟᱹᱭᱦᱟᱹᱲ ᱥᱮᱫ ᱪᱟᱞᱟᱣ ᱮᱱ᱾ ᱟᱨ ᱜᱚ ᱫᱚᱭ ᱢᱮᱱᱫᱟ, "ᱫᱩᱲᱩᱵ ᱦᱟᱛᱟᱲᱚᱜ ᱢᱮ ᱵᱚᱞᱮ, ᱢᱟ ᱫᱩᱲᱩᱵ ᱦᱟᱛᱟᱲᱚᱜ ᱵᱮᱱ ᱵᱚᱞᱮ᱾" ᱟᱫᱚ ᱚᱱᱟᱛᱮ ᱟᱹᱞᱤᱧ ᱫᱚ ᱚᱠᱟ ᱥᱮᱫ ᱪᱟᱞᱟᱣ ᱮᱱᱟ, ᱦᱮᱡ ᱠᱟᱱᱟ ᱥᱮ ᱵᱟᱭ ᱦᱮᱡ ᱠᱟᱱᱟ, ᱟᱫᱚ ᱯᱟᱸᱡᱟᱧ ᱦᱮᱡ ᱠᱟᱱᱟ᱾ ᱟᱫᱚ ᱦᱟᱺᱰᱤ ᱯᱟᱹᱣᱨᱟᱹ ᱧᱩ ᱫᱚᱧ ᱵᱟᱹᱜᱤᱭᱟ, ᱡᱚᱦᱟᱨᱟᱢ ᱠᱟᱹᱱᱟᱹᱧ ᱱᱤᱛᱚᱜ ᱫᱚ᱾ ᱮᱠᱫᱚᱢ ᱥᱟᱹᱨᱤ ᱜᱮᱢ ᱵᱟᱹᱜᱤ ᱠᱮᱫᱟ ᱛᱚ? ᱥᱟᱹᱨᱤ, ᱥᱟᱹᱨᱤ, ᱥᱟᱹᱨᱤ᱾ ᱡᱟᱸᱜᱟ ᱠᱚ ᱡᱚᱦᱟᱨ ᱛᱟᱢᱟ᱾ ᱟᱨ ᱡᱟᱦᱟᱱᱟᱜ ᱠᱟᱱᱟ? ᱡᱚᱦᱟᱨ ᱵᱟᱝ ᱦᱩᱭᱩᱜᱼᱟ᱾ ᱪᱚᱴ ᱠᱷᱚᱱ ᱱᱚᱰᱮ ᱦᱟᱹᱵᱤᱡ ᱡᱚᱦᱟᱨ᱾ ᱵᱟᱹᱜᱤ ᱩᱛᱟᱹᱨ ᱢᱮ, ᱦᱮᱸ? ᱴᱷᱤᱠ ᱜᱮᱭᱟ᱾ ᱟᱨ ᱢᱮᱱ ᱫᱟᱹᱠᱤᱱ ᱵᱟᱵᱟ ᱛᱟᱹᱠᱤᱱ ᱵᱚᱞᱮ, ᱢᱮᱱ ᱫᱟᱹᱠᱤᱱ ᱵᱟᱵᱟ ᱛᱟᱹᱠᱤᱱ ᱵᱚᱞᱮ, ᱢᱤᱫ ᱦᱟᱯᱛᱟ ᱫᱚ ᱱᱚᱰᱮ ᱜᱮ ᱛᱟᱦᱮᱱ ᱵᱮᱱ ᱵᱚᱞᱮ᱾ ᱦᱟᱺᱰᱤ ᱧᱩ ᱵᱮᱱ ᱵᱟᱹᱜᱤᱭᱮᱫᱟ ᱥᱮ ᱵᱟᱵᱮᱱ ᱵᱟᱹᱜᱤᱭᱮᱫᱟ, ᱚᱸᱰᱮ ᱞᱮ ᱧᱮᱞ ᱵᱮᱱᱟ, ᱤᱱᱟᱹ ᱞᱮᱠᱟᱞᱮ ᱠᱳᱞ ᱵᱮᱱᱟ᱾ ᱛᱚᱵᱮ ᱢᱟ ᱴᱷᱤᱠ ᱜᱮᱠᱤᱱ ᱢᱮᱛᱟᱢ ᱠᱟᱱ, ᱪᱮᱫ ᱟᱫᱚ? ᱦᱮᱸ, ᱟᱫᱚ ᱵᱟᱵᱟᱭ ᱢᱮᱱᱫᱟ ᱵᱚᱞᱮ ᱱᱚᱣᱟᱴᱟᱜ ᱨᱩᱢ ᱢᱮᱱᱟᱜ ᱜᱮᱭᱟ, ᱚᱸᱰᱮ ᱦᱟᱸᱜ ᱞᱟᱝ ᱛᱟᱦᱮᱱᱟ᱾ ᱛᱚᱵᱮ ᱫᱚ ᱴᱷᱤᱠ ᱜᱮᱭᱟ᱾ ᱱᱚᱰᱮ ᱜᱮ ᱠᱟᱹᱢᱤᱧ ᱪᱟᱞᱟᱣ ᱠᱚᱜᱼᱟ᱾